ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱛᱤᱦᱤᱧ ᱤᱧ ᱪᱟᱞᱟᱜ ᱠᱟᱱᱟ ᱤᱧ ᱵᱷᱟᱹᱛᱤᱡᱟ ᱛᱟᱠᱚ ᱴᱷᱮᱡ᱾ ᱛᱚ ᱩᱱᱠᱩ ᱫᱚᱠᱚ ᱤᱥᱟᱹᱭ ᱫᱷᱚᱨᱚᱢ ᱨᱮ ᱢᱮᱱᱟᱜ ᱠᱚᱣᱟ, ᱮᱱᱛᱮ ᱟᱞᱮ ᱵᱷᱟᱹᱛᱤᱡᱟ ᱠᱟᱱ ᱜᱮᱭᱟ᱾ ᱟᱫᱚ ᱪᱚᱞᱚ ᱥᱚᱨᱦᱟᱭ ᱡᱚᱢᱮ ᱱᱮᱣᱛᱟ ᱠᱟᱫᱤᱧᱟ᱾ ᱛᱚ ᱴᱷᱤᱠ ᱜᱮᱭᱟ, ᱫᱮᱞᱟ ᱪᱟᱞᱟᱣ ᱞᱮᱱ ᱜᱮ, ᱴᱷᱤᱠ ᱜᱮᱭᱟ᱾ ᱵᱷᱟᱹᱛᱤᱡᱟ ᱴᱷᱮᱡ ᱥᱚᱨᱦᱟᱭ ᱡᱚᱢᱤᱧ ᱦᱮᱡ ᱟᱠᱟᱱᱟ ᱛᱤᱦᱤᱧ᱾ ᱦᱮᱸ, ᱵᱷᱟᱹᱛᱤᱡᱟ ᱥᱚᱨᱦᱟᱭ ᱡᱚᱢ ᱰᱤᱡᱮ ᱥᱮᱴ ᱟᱠᱟᱫ ᱛᱟᱭᱟ ᱚᱸᱰᱮ᱾ ᱛᱤᱱᱟᱹᱜ ᱥᱮᱴ ᱰᱤᱡᱮ ᱢᱮᱱᱟᱜᱼᱟ ᱵᱟᱹᱵᱩ? ᱛᱚ ᱟᱭᱢᱟ ᱰᱷᱮᱨ ᱰᱤᱡᱮ ᱥᱮᱴ ᱟᱠᱟᱫ ᱵᱟᱹᱵᱩ᱾ ᱟᱨ ᱪᱮᱫ ᱤᱧ ᱞᱟᱹᱭ ᱯᱮᱭᱟ, ᱟᱫᱚ ᱠᱨᱤᱥᱢᱟᱥ ᱠᱟᱱ ᱛᱟᱠᱚᱣᱟ ᱛᱤᱦᱤᱧ ᱛᱚ, ᱟᱫᱚ ᱚᱱᱟ ᱠᱷᱟᱹᱛᱤᱨ ᱛᱮ ᱰᱤᱡᱮ ᱡᱟᱦᱟᱸᱭ ᱞᱟᱜᱟᱣ ᱯᱮ ᱠᱷᱟᱱ ᱯᱮ ᱠᱚᱱᱴᱟᱠᱴ ᱫᱟᱲᱮᱭᱟᱜᱼᱟ᱾ ᱟᱨ ᱡᱟᱦᱟᱸᱭ ᱞᱳᱠᱟᱞ ᱠᱷᱚᱱ ᱡᱟᱦᱟᱸᱭ ᱯᱮ ᱧᱮᱞᱮᱫ ᱛᱟᱵᱚᱱᱟ, ᱵᱤᱥᱮᱥ ᱠᱚᱨᱮ ᱩᱱᱠᱩ ᱞᱟᱹᱜᱤᱫ ᱡᱩᱫᱤ ᱞᱟᱜᱟᱣ ᱯᱮ ᱠᱷᱟᱱ ᱱᱟᱠᱚᱞ ᱯᱮ ᱦᱤᱡᱩᱜᱼᱟ, ᱵᱟᱹᱵᱩ ᱠᱚᱲᱟ ᱯᱮ ᱧᱮᱞ ᱴᱷᱤᱠ ᱠᱟᱭ ᱛᱟᱞᱮ ᱜᱮᱭᱟ᱾ ᱟᱨ ᱛᱤᱦᱤᱧ ᱫᱚ ᱵᱷᱟᱲᱟ ᱫᱚ ᱡᱟᱦᱟᱸᱭ ᱫᱚ ᱵᱟᱭ ᱮᱢᱟ ᱠᱚ ᱠᱟᱱᱟ, ᱠᱟᱨᱚᱱ ᱚᱲᱟᱜ ᱨᱮ ᱟᱠᱚ ᱜᱮ ᱯᱚᱨᱚᱵᱽ ᱠᱚ ᱢᱟᱱᱟᱣ ᱮᱫᱟ, ᱚᱱᱟ ᱠᱟᱨᱚᱱ ᱛᱮ᱾ ᱟᱨ ᱥᱮᱨᱮᱧ ᱫᱚ ᱯᱟᱥᱮᱡ ᱱᱟᱥᱮ ᱥᱯᱤᱰ ᱧᱚᱜᱚᱜᱼᱟ ᱦᱟᱸᱜ ᱨᱚᱲ, ᱥᱮᱨᱮᱧ ᱥᱟᱰᱮ ᱠᱟᱱᱟ ᱡᱮᱦᱮᱛᱩ ᱠᱚᱯᱤᱨᱟᱭᱤᱴ ᱦᱮᱡ ᱫᱟᱲᱮᱭᱟᱜᱼᱟ, ᱠᱟᱨᱚᱱ ᱮᱴᱟᱜ ᱦᱚᱲᱟᱜ ᱯᱨᱟᱭᱵᱷᱮᱥᱤ ᱵᱟᱲᱟᱭ ᱜᱮᱭᱟ, ᱥᱮᱨᱮᱧ ᱡᱩᱫᱤᱢ ᱤᱥᱛᱮᱢᱟᱞ ᱠᱷᱟᱱ ᱠᱚᱯᱤᱨᱟᱭᱤᱴ ᱦᱤᱡᱩᱜ ᱜᱮ᱾ ᱟᱫᱚ ᱯᱮᱲᱟ ᱦᱚᱲᱚᱜ ᱤᱧ ᱦᱮᱡ ᱠᱟᱱᱟ, ᱟᱫᱚ ᱛᱤᱦᱤᱧ ᱫᱚ ᱩᱫᱽᱫᱮᱥᱥᱚ ᱫᱚ ᱵᱟᱝ ᱠᱟᱱᱟ, ᱜᱟᱯᱟ ᱢᱟᱱᱮ ᱪᱮᱫ ᱠᱚ ᱢᱮᱛᱟᱜ ᱠᱟᱱᱟ, ᱜᱟᱯᱟ ᱮᱱᱛᱮᱫ ᱟᱡ ᱨᱮᱱ ᱢᱟᱱᱮ ᱤᱧ ᱢᱟ ᱢᱤᱱᱟᱹᱧ ᱜᱮᱭᱟ, ᱟᱨᱦᱚᱸ ᱮᱱᱛᱮᱫ ᱟᱫᱟᱨᱥ ᱟᱠᱚ ᱠᱚᱢᱤᱭᱩᱱᱤᱴᱤ ᱨᱮᱱ ᱥᱮ ᱮᱴᱟᱜ ᱠᱚ ᱜᱟᱛᱮ ᱠᱚᱲᱟ ᱠᱚ ᱠᱷᱚᱡᱽ ᱠᱟᱜ ᱠᱚ ᱜᱟᱯᱟ ᱠᱚ ᱦᱤᱡᱩᱜᱼᱟ᱾ ᱟᱨ ᱚᱠᱟ ᱥᱮᱫ ᱨᱮᱢ ᱵᱮᱵᱚᱥᱛᱷᱟ ᱠᱟᱜᱼᱟ ᱵᱟᱹᱵᱩ? ᱚᱲᱟᱜ ᱥᱮᱫ ᱨᱮᱜᱮ? ᱛᱚ ᱞᱟᱹᱭ ᱟᱠᱚ ᱦᱟᱸᱜ ᱟᱭᱢᱟ ᱰᱷᱮᱨ ᱠᱟᱛᱷᱟ ᱜᱮ ᱩᱱ ᱦᱤᱞᱳᱜ ᱜᱟᱯᱟ ᱵᱟᱲᱟᱭᱚᱜᱼᱟ᱾ ᱟᱫᱚ ᱡᱩᱫᱤ ᱜᱟᱯᱟᱧ ᱦᱤᱡᱩᱜ ᱠᱷᱟᱡ ᱦᱟᱸᱜ ᱤᱧ ᱵᱟᱲᱟᱭ ᱧᱮᱞ ᱦᱚᱪᱚ ᱵᱚᱱᱟ, ᱴᱷᱤᱠ ᱜᱮᱭᱟ? ᱛᱤᱦᱤᱧ ᱫᱚ ᱱᱤᱝᱠᱟ ᱦᱟᱹᱨᱤᱡ ᱜᱮ ᱪᱮᱫ ᱠᱚᱞᱮ ᱪᱤᱠᱟᱹᱭᱮᱫᱟ ᱫᱮᱞᱟ ᱧᱮᱞ ᱦᱚᱪᱚ ᱵᱚᱱᱟ, ᱴᱷᱤᱠ ᱜᱮᱭᱟ? ᱥᱚᱨᱦᱟᱭ ᱡᱚᱢ ᱤᱧ ᱦᱮᱡ ᱠᱟᱱᱟ, ᱤᱧ ᱫᱚ ᱱᱤᱛᱚᱜ ᱵᱷᱟᱹᱛᱤᱡᱟᱣᱟᱜ ᱞᱟᱹᱰᱩᱧ ᱡᱚᱢ ᱠᱟᱫᱟ, ᱚᱠᱟᱴᱟᱜ ᱤᱧ ᱡᱚᱢᱟ? ᱟᱪᱪᱷᱟ, ᱱᱚᱣᱟᱴᱟᱜ ᱤᱧ ᱡᱚᱢ ᱠᱟᱜ ᱜᱮ᱾ ᱟᱫᱚ ᱵᱷᱟᱹᱛᱤᱡᱟ ᱯᱟᱭᱥᱟ ᱰᱷᱮᱨ ᱠᱟᱱ ᱛᱟᱭᱟ, ᱵᱩᱡᱷᱟᱹᱣ? ᱫᱚᱠᱟᱱ ᱚᱲᱟᱜ ᱵᱮᱨᱮᱫ ᱠᱟᱜᱼᱟ ᱟᱨ ᱵᱟᱭ ᱫᱚᱠᱟᱱ᱾ ᱯᱟᱭᱥᱟ ᱰᱷᱮᱨ ᱠᱟᱱ ᱛᱟᱭᱟ ᱟᱨ ᱵᱟᱭ ᱫᱚᱠᱟᱱ᱾ ᱦᱟᱯᱳᱭ, ᱞᱟᱲᱟ ᱠᱟᱛᱮ ᱢᱤᱫᱴᱟᱝ ᱞᱟᱹᱰᱩᱧ ᱩᱴᱷᱟᱹᱣ ᱠᱟᱜ ᱛᱟᱭᱟ᱾ ᱛᱚ ᱟᱭᱢᱟ ᱠᱤᱪᱷᱩ ᱜᱮ ᱠᱟᱹᱢᱤᱭᱮᱫᱟ ᱵᱷᱟᱹᱛᱤᱡᱟ ᱛᱤᱧ᱾ ᱛᱚ ᱯᱟᱲᱦᱟᱣ ᱫᱚ ᱢᱤᱫᱴᱟᱝ ᱯᱟᱲᱦᱟᱣ ᱠᱟᱱᱟ, ᱠᱤᱱᱛᱩ ᱴᱮᱞᱮᱱᱴ ᱫᱚ ᱤᱧ ᱫᱚ ᱡᱟᱹᱥᱛᱤ ᱜᱮᱭᱟ᱾ ᱱᱚᱣᱟ ᱫᱚ ᱟᱡ ᱵᱷᱟᱭ ᱮᱢ ᱦᱟᱛᱟᱲ ᱠᱟᱣᱫᱮᱭᱟ ᱟᱯᱟᱛᱚᱛᱚ᱾ ᱟᱫᱚ ᱠᱚᱢᱯᱤᱭᱩᱴᱟᱨ ᱚᱱᱞᱟᱭᱤᱱ ᱠᱚ, ᱠᱚᱢᱯᱤᱭᱩᱴᱟᱨ ᱟᱵᱚ ᱵᱤᱥᱮᱥ ᱠᱚᱨᱮ ᱟᱵᱚ ᱮᱞᱟᱠᱟ ᱨᱮ ᱡᱟᱦᱟᱸᱭ ᱯᱮ ᱧᱮᱞᱮᱫ ᱠᱟᱱ ᱩᱱᱠᱩ ᱠᱚ ᱞᱟᱹᱜᱤᱫ᱾ ᱛᱚ ᱪᱮᱫ ᱠᱚ ᱞᱟᱭᱤᱱ ᱵᱮᱱ ᱠᱟᱹᱢᱤᱭᱮᱫᱟ ᱵᱷᱟᱹᱛᱤᱡᱟ, ᱛᱷᱚᱲᱟ ᱞᱟᱹᱭ? A to Z ᱫᱚ ᱪᱮᱫ ᱞᱮᱠᱟ? 1, 2, 3 ᱚᱱᱠᱟ ᱫᱚ ᱵᱟᱝ ᱵᱟᱰᱟᱭ᱾ ᱡᱟ ᱠᱟᱹᱢᱤ ᱢᱮᱱᱟᱜᱼᱟ, ᱢᱤᱫᱴᱮᱡ ᱦᱚᱲᱟᱜ ᱪᱮᱫ ᱪᱮᱫ ᱠᱟᱹᱢᱤ ᱢᱮᱱᱟᱜ ᱛᱟᱭᱟ, ᱚᱯᱷᱤᱥᱤᱭᱟᱞ ᱠᱟᱜᱚᱡᱽ ᱯᱚᱛᱨᱚ᱾ ᱡᱟᱱᱟᱢ ᱠᱷᱚᱡ ᱢᱨᱤᱛᱭᱩ ᱥᱟᱨᱴᱤᱯᱷᱤᱠᱮᱴ᱾ ᱟᱨ ᱛᱚᱵᱮ ᱛᱤᱥ, ᱤᱭᱟᱹ ᱫᱚ ᱮᱢᱱᱤ ᱵᱟᱢ ᱠᱟᱹᱢᱤᱭᱟ ᱡᱮ? ᱛᱤᱥᱮᱢ ᱩᱫᱽᱵᱳᱫᱚᱱᱟ ᱱᱚᱣᱟᱴᱟᱜ? ᱯᱷᱮᱵᱽᱨᱩᱣᱟᱨᱤ᱾ ᱯᱷᱮᱵᱽᱨᱩᱣᱟᱨᱤ᱾ ᱡᱟᱦᱟᱸᱭ ᱟᱞᱛᱟᱯᱩᱨ, ᱱᱟᱠᱳᱞ, ᱵᱟᱢᱵᱷᱳᱞ, ᱢᱟᱪᱷᱳᱞ, ᱠᱚᱨᱚᱱᱫᱤᱜᱷᱤ ᱵᱞᱚᱠ ᱨᱮ ᱛᱤᱱᱟᱹᱜ ᱯᱮ ᱧᱮᱞᱮᱫ ᱛᱟᱵᱚᱱ, ᱵᱤᱥᱮᱥ ᱠᱚᱨᱮ ᱤᱧ ᱨᱮᱱ 21,000 ᱯᱷᱚᱞᱳᱣᱟᱨ ᱡᱟᱦᱟᱸᱭ ᱢᱮᱱᱟᱜ ᱯᱮ, ᱡᱟᱦᱟᱸᱭ ᱡᱟᱦᱟᱱᱟᱜ ᱠᱟᱹᱢᱤ ᱟᱯᱚᱛᱛᱤ ᱡᱩᱫᱤ ᱯᱮ ᱯᱟᱲᱟᱜ ᱠᱷᱟᱡ, ᱵᱷᱟᱹᱛᱤᱡᱟ ᱥᱟᱞᱟᱜ ᱯᱮ ᱠᱚᱱᱴᱟᱠᱴ ᱫᱟᱲᱮᱭᱟᱜᱼᱟ, ᱠᱳᱱᱳ ᱵᱮᱯᱟᱨ ᱵᱟᱹᱱᱩᱜᱼᱟ᱾ ᱟᱨ ᱢᱮᱢᱵᱟᱨ ᱯᱨᱚᱫᱷᱟᱱᱟᱜ ᱦᱚᱸ ᱱᱩᱭ ᱜᱮ ᱠᱟᱹᱢᱤᱭᱮᱫᱟ ᱵᱚᱞᱛᱮ ᱜᱮᱞᱮ᱾ ᱟᱫᱚ ᱟᱨ ᱡᱟᱦᱟᱸᱭ ᱮᱱᱮᱡ ᱥᱮᱨᱮᱧ ᱨᱟᱹᱥᱠᱟᱹ ᱥᱟᱱᱟᱭᱮᱫ ᱯᱮ ᱠᱷᱟᱱ ᱰᱤᱡᱮ ᱦᱚᱸ ᱢᱮᱱᱟᱜ ᱜᱮᱭᱟ᱾ ᱚᱱᱟ ᱮᱱᱴᱟᱨᱴᱮᱱᱢᱮᱱᱴ ᱵᱟᱠᱷᱨᱟ ᱦᱚᱸ ᱢᱮᱱᱟᱜ ᱜᱮᱭᱟ᱾ ᱟᱨ ᱚᱠᱚᱭ ᱢᱟᱨᱮ ᱰᱟᱦᱟᱨ ᱠᱷᱚᱱ ᱱᱟᱣᱟ ᱰᱟᱦᱟᱨ ᱯᱮ ᱦᱤᱡᱩᱜᱼᱟ, ᱚᱱᱟ ᱨᱮᱭᱟᱜ ᱟᱨ ᱢᱟᱨᱮ ᱰᱟᱦᱟᱨ ᱠᱷᱚᱱ ᱱᱟᱣᱟ ᱰᱟᱦᱟᱨ ᱯᱮ ᱦᱤᱡᱩᱜᱼᱟ, ᱚᱱᱟ ᱰᱟᱦᱟᱨ ᱦᱚᱸ ᱡᱩᱛ ᱠᱟᱜ ᱜᱮᱭᱟᱭ᱾ ᱦᱮᱡ ᱫᱟᱲᱮᱭᱟᱜᱼᱟ ᱯᱮ, ᱠᱳᱱᱳ ᱟᱯᱚᱛᱛᱤ ᱵᱟᱹᱱᱩᱜᱼᱟ᱾ ᱛᱚ ᱟᱭᱢᱟ ᱠᱤᱪᱷᱩ ᱜᱩᱱ ᱢᱮᱱᱟᱜ ᱛᱟᱭᱟ, ᱟᱫᱚ ᱱᱤᱛᱚᱜ ᱫᱚ ᱡᱚᱢ ᱠᱟᱜ ᱞᱟᱹᱜᱤᱫ ᱚᱱᱟ ᱜᱩᱱᱤᱧ ᱧᱟᱢ ᱠᱟᱜ᱾ Happy Christmas. ᱚᱱᱟ ᱞᱮᱠᱟ ᱛᱮ ᱛᱤᱦᱤᱧ ᱥᱚᱨᱦᱟᱭ ᱡᱚᱢ ᱵᱟᱹᱵᱩ ᱴᱷᱮᱱ ᱦᱮᱡ ᱟᱠᱟᱱᱟ ᱟᱨᱠᱤ᱾ ᱟᱫᱚ ᱱᱚᱰᱮ ᱤᱧ ᱛᱮᱭᱟᱝ ᱛᱟᱠᱚ, ᱢᱟᱱᱮ ᱤᱧ ᱫᱟᱫᱟ ᱛᱟᱠᱚ ᱟᱭᱢᱟ ᱦᱚᱲ ᱢᱮᱱᱟᱜ ᱠᱚᱣᱟ᱾ ᱟᱫᱚ ᱢᱟᱱᱮ ᱠᱚ ᱢᱮᱱᱟ ᱛᱷᱚᱲᱟ ᱛᱷᱚᱲᱟ ᱥᱚᱢᱚᱭ ᱡᱚᱛᱚ ᱦᱚᱲ ᱮᱢᱟ ᱠᱚ᱾ ᱟᱨ ᱢᱤᱫᱴᱟᱝ ᱢᱟᱱᱮ ᱟᱭᱢᱟ ᱦᱚᱲ ᱫᱚ ᱯᱟᱥᱮᱡ ᱯᱮ ᱴᱷᱤᱠᱟᱹᱱ ᱠᱟᱫᱮ ᱜᱮᱭᱟ, ᱡᱟᱦᱟᱸᱭ ᱱᱤᱭᱟᱹ ᱠᱚᱨᱮ ᱯᱮ ᱢᱟᱱᱮ ᱟᱵᱚ ᱩᱛᱛᱚᱨ ᱫᱤᱱᱟᱡᱽᱯᱩᱨ ᱨᱮ ᱢᱮᱱᱟᱜ ᱯᱮ, ᱵᱤᱥᱮᱥ ᱠᱚᱨᱮ ᱠᱷᱟᱹᱱᱤᱠ ᱢᱟᱞᱫᱟ ᱰᱤᱥᱴᱨᱤᱠᱴ ᱨᱮᱱ ᱦᱚᱸ᱾ ᱛᱚ ᱤᱧ ᱛᱮᱭᱟᱝ ᱫᱚ ᱢᱤᱫᱴᱟᱝ ᱟᱭᱟᱜ ᱵᱮᱵᱽᱥᱟ ᱢᱮᱱᱟᱜ ᱛᱟᱭᱟ᱾ ᱛᱚ ᱤᱧ ᱫᱚ ᱟᱹᱰᱤ ᱫᱤᱱ ᱫᱷᱚᱨᱮ ᱫᱚ ᱱᱚᱣᱟ ᱫᱚ ᱵᱟᱹᱧ ᱩᱫᱩᱜ ᱥᱚᱫᱚᱨ ᱠᱟᱜ ᱛᱟᱭᱟ᱾ ᱢᱟᱱᱮ ᱟᱫᱚ ᱵᱟᱠᱚ ᱢᱮᱱᱟ ᱱᱤᱭᱟᱹ ᱡᱩᱜᱽ ᱨᱮᱫᱚ ᱡᱚᱛᱚ ᱜᱮ ᱰᱤᱡᱤᱴᱟᱞ ᱠᱚᱨᱟᱣ ᱦᱩᱭᱩᱜᱼᱟ ᱠᱚ ᱢᱮᱱ ᱞᱮᱠᱟ, ᱥᱮ ᱪᱮᱫ ᱞᱮᱠᱟ ᱛᱮᱭᱟᱝ? ᱦᱮᱸ, ᱢᱟᱱᱮ ᱡᱚᱛᱚ ᱦᱚᱲ ᱥᱟᱞᱟᱜ ᱡᱚᱲᱟᱣ ᱫᱚᱨᱠᱟᱨ ᱠᱟᱱ ᱜᱮᱭᱟ᱾ ᱟᱨ ᱚᱠᱚᱭ ᱫᱚ ᱯᱟᱥᱮᱡ ᱥᱟᱢᱟᱝ ᱛᱮᱯᱮ ᱧᱮᱞ ᱠᱟᱫᱮ ᱱᱟᱢᱵᱟᱨ ᱯᱮ ᱵᱟᱲᱟᱭ ᱛᱟᱭ᱾ ᱟᱫᱚ ᱱᱚᱜᱼᱚᱭ ᱛᱤᱦᱤᱧ ᱮ ᱩᱫᱩᱜ ᱟᱹᱧ ᱠᱟᱱᱟ ᱡᱮ ᱯᱟᱹᱧᱪᱤ ᱯᱟᱲᱦᱟᱴ ᱰᱨᱮᱥ, ᱟᱢ ᱦᱚᱸ ᱡᱟᱦᱟᱸ ᱛᱤᱥᱮᱢ ᱵᱟᱯᱞᱟᱜ ᱠᱷᱟᱡ ᱵᱟᱹᱦᱩ ᱠᱩᱲᱤ ᱠᱚ ᱞᱟᱹᱜᱤᱫ ᱧᱮᱞ ᱡᱟᱣᱨᱟᱭ ᱢᱮ ᱥᱮ ᱯᱮᱲᱟ ᱯᱩᱨᱵᱷᱩ᱾ ᱠᱮᱴᱮᱡ ᱜᱮᱭᱟ, ᱧᱮᱞ ᱨᱮᱦᱚᱸ ᱥᱮᱭ ᱥᱩᱯᱟᱨ ᱜᱮᱭᱟ᱾ ᱟᱫᱚ ᱴᱷᱤᱠ ᱜᱮᱭᱟ, ᱞᱟᱦᱟ ᱥᱮᱫ ᱠᱷᱚᱱ ᱧᱮᱞ ᱦᱚᱪᱚᱭᱮᱫ ᱯᱮᱭᱟ ᱡᱤᱱᱤᱥ ᱪᱮᱫ ᱞᱮᱠᱟᱱ ᱛᱟᱭᱟ, ᱴᱷᱤᱠ ᱜᱮᱭᱟ? ᱟᱯᱮ ᱠᱚ ᱧᱮᱞ ᱯᱮ᱾ ᱟᱨ ᱡᱩᱫᱤ ᱡᱟᱦᱟᱸᱭ ᱞᱟᱜᱟᱣ ᱯᱮ ᱠᱷᱟᱡ, ᱛᱚ ᱱᱚᱣᱟ ᱫᱚ ᱪᱮᱫ ᱠᱚ ᱢᱮᱛᱟᱜ ᱛᱮᱭᱟᱝ? ᱵᱟᱹᱧ ᱵᱟᱲᱟᱭᱟ᱾ ᱱᱚᱣᱟ ᱫᱚ ᱯᱟᱹᱧᱪᱤ᱾ ᱯᱟᱹᱧᱪᱤ, ᱦᱮᱸ᱾ ᱟᱨ ᱱᱚᱣᱟ ᱫᱚ ᱨᱩᱯᱟ ᱦᱟᱛ ᱞᱮᱱᱟ᱾ ᱞᱩᱸᱜᱤ ᱛᱮᱫ᱾ ᱨᱩᱯᱟ ᱦᱟᱛ ᱠᱟᱱᱟ᱾ ᱚᱱᱟ ᱨᱮᱭᱟᱜ ᱥᱮᱴᱤᱝ᱾ ᱛᱚ ᱱᱚᱣᱟ ᱨᱮ ᱪᱮᱫ ᱞᱮᱠᱟ ᱜᱚᱱᱚᱝ ᱠᱚᱫᱚ ᱫᱚᱦᱚ ᱠᱟᱜᱼᱟ? ᱦᱮᱸ, ᱚᱱᱟ ᱫᱚ ᱦᱟᱸᱜ᱾ ᱠᱚᱱᱴᱮᱠᱴ ᱨᱮᱢ ᱞᱟᱹᱭ ᱠᱚᱣᱟ, ᱦᱮᱸ? ᱢᱟᱱᱮ ᱠᱚᱱᱴᱮᱠᱴ ᱨᱮ᱾ ᱢᱟᱱᱮ ᱵᱚᱞᱮ ᱠᱚ ᱢᱮᱱᱟ ᱵᱤᱡᱽᱱᱮᱥ ᱡᱤᱱᱤᱥ ᱠᱟᱱᱟ ᱛᱚ, ᱳᱯᱮᱱᱞᱤ ᱫᱚ ᱵᱟᱝ ᱞᱟᱹᱭᱚᱜᱼᱟ᱾ ᱡᱟᱦᱟᱸᱭ ᱡᱩᱫᱤ ᱫᱚᱨᱠᱟᱨ ᱯᱮ ᱠᱷᱟᱡ ᱤᱧᱟᱹᱜ ᱢᱮᱥᱮᱧᱡᱟᱨ ᱢᱮᱱᱟᱜᱼᱟ, ᱢᱮᱥᱮᱡᱽ ᱟᱯᱮ, ᱥᱮ ᱱᱟᱢᱵᱟᱨ ᱵᱟᱲᱟᱭ ᱯᱮ ᱠᱷᱟᱡ ᱤᱧᱟᱹᱜ ᱱᱟᱢᱵᱟᱨ ᱤᱧ ᱮᱢ ᱠᱟᱜ ᱠᱟᱱᱟ, ᱚᱸᱰᱮ ᱦᱟᱸᱜ ᱯᱮ ᱧᱮᱞᱟ ᱟᱨ ᱯᱮ ᱠᱚᱱᱴᱮᱠᱴᱟ ᱟᱯᱮᱱᱟᱜ ᱵᱮᱠᱛᱤᱜᱚᱛᱚ ᱵᱷᱟᱵᱮ᱾ ᱡᱮᱦᱮᱛᱩ ᱵᱤᱡᱽᱱᱮᱥ ᱡᱤᱱᱤᱥ ᱠᱟᱱᱟ, ᱱᱚᱣᱟ ᱫᱚ ᱢᱟᱱᱮ ᱚᱱᱞᱟᱭᱤᱱ ᱥᱚᱯᱤᱝ ᱛᱚ ᱵᱟᱝ ᱠᱟᱱᱟ, ᱛᱚ ᱠᱚᱱᱴᱮᱠᱪᱩᱣᱟᱞᱤ ᱠᱟᱱᱟ᱾ ᱛᱚ ᱡᱩᱫᱤ ᱡᱟᱦᱟᱸᱭ ᱟᱯᱮ ᱜᱚᱱᱚᱝ ᱱᱚᱣᱟ ᱥᱟᱱᱟᱭᱮᱫ ᱯᱮᱭᱟ, ᱛᱚᱠᱷᱚᱱ ᱠᱷᱟᱡ ᱫᱚ ᱟᱯᱮ ᱚᱱᱟ ᱱᱟᱢᱵᱟᱨ ᱨᱮᱯᱮ ᱡᱳᱜᱟᱡᱳᱜᱽ ᱫᱟᱲᱮᱭᱟᱜᱼᱟ, ᱰᱟᱭᱨᱮᱠᱴ ᱱᱩᱭ ᱥᱟᱞᱟᱜ ᱯᱮ ᱢᱟᱱᱮ ᱜᱟᱞᱢᱟᱨᱟᱣ ᱫᱟᱲᱮᱭᱟᱜᱼᱟ᱾ ᱟᱪᱪᱷᱟ, ᱱᱤᱛᱚᱜ ᱰᱤᱥᱠᱟᱥ ᱫᱟᱞᱤᱧ, ᱫᱚᱠᱟᱱ ᱨᱮ ᱢᱟᱞ ᱟᱹᱜᱩ ᱞᱮᱠᱷᱟᱱ ᱢᱟ ᱟᱭᱢᱟ ᱰᱷᱮᱨ ᱵᱚᱦᱚᱜ ᱵᱟᱹᱲᱤᱡ ᱩᱛᱟᱹᱨᱚᱜ ᱛᱟᱯᱮᱭᱟ, ᱟᱫᱚ ᱜᱚᱴᱟ ᱢᱟᱞᱤᱧ ᱛᱟᱥᱮ ᱯᱩᱨᱟᱹᱣᱟ᱾ ᱟᱫᱚ ᱢᱚᱡᱽ ᱡᱤᱱᱤᱥ ᱠᱟᱱᱟ, ᱩᱫᱩᱜᱟ᱾ ᱞᱟᱦᱟ ᱥᱮᱫ ᱠᱷᱚᱱ ᱩᱫᱩᱜ ᱯᱮ, ᱴᱷᱤᱠ ᱜᱮᱭᱟ? ᱛᱚ ᱱᱚᱜᱼᱚ ᱱᱚᱝᱠᱟ ᱰᱤᱡᱟᱭᱤᱱ ᱦᱟᱝ ᱴᱷᱤᱠ ᱜᱮᱭᱟ? ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱞᱟᱹᱭᱮᱫ ᱜᱮᱭᱟ, ᱰᱤᱡᱟᱭᱤᱱ ᱪᱮᱫ ᱞᱮᱠᱟ ᱧᱮᱞᱚᱜ ᱠᱟᱱᱟ? ᱭᱳ ᱢᱟ, ᱥᱮᱭ ᱠᱷᱟᱛᱨᱟ᱾ ᱱᱚᱣᱟ ᱫᱚ ᱯᱚᱨᱚᱵᱽ ᱯᱚᱨᱵᱟᱥ ᱨᱮ, ᱵᱟᱦᱟ ᱥᱚᱨᱦᱟᱭ ᱨᱮ, ᱟᱵᱚᱣᱟᱜ ᱥᱟᱱᱛᱟᱞᱤ ᱚᱱᱩᱥᱴᱷᱟᱱ ᱠᱟᱞᱪᱟᱨ ᱨᱮ ᱱᱚᱣᱟ ᱠᱚ ᱡᱤᱱᱤᱥ ᱯᱮ ᱵᱮᱵᱚᱦᱟᱨ ᱫᱟᱲᱮᱭᱟᱜᱼᱟ᱾ ᱟᱨ ᱤᱧ ᱦᱚᱸᱧ ᱢᱮᱱᱮᱫ ᱠᱟᱱ ᱛᱟᱦᱮᱸ ᱜᱮᱭᱟ, ᱢᱤᱫ ᱫᱤᱱ ᱦᱟᱸᱜ ᱪᱟᱞᱟᱜᱼᱟ ᱟᱨᱤᱧ ᱛᱩᱞᱟᱹᱣ ᱟᱯᱮᱭᱟ, ᱠᱤᱱᱛᱩ ᱢᱟᱱᱮ ᱚᱱᱠᱟᱱ ᱥᱚᱢᱚᱭ ᱵᱟᱝ ᱦᱩᱭ ᱠᱟᱱ ᱛᱟᱦᱮᱸᱫ᱾ ᱟᱫᱚ ᱛᱤᱦᱤᱧ ᱯᱮᱲᱟ ᱞᱮᱠᱷᱟᱱ ᱱᱤᱭᱟᱹᱴᱟᱜ ᱰᱤᱡᱟᱭᱤᱱ ᱫᱚ ᱟᱨᱦᱚᱸ ᱠᱷᱟᱛᱨᱟ ᱧᱮᱞ ᱠᱮᱫᱟ, ᱱᱤᱭᱟᱹᱴᱟᱜ ᱜᱟᱡᱟᱵ᱾ ᱱᱤᱭᱟᱹ ᱫᱚ ᱯᱟᱹᱧᱪᱤ ᱛᱮᱫ ᱠᱟᱱᱟ᱾ ᱦᱮᱸ, ᱯᱟᱹᱧᱪᱤ ᱚᱱᱟ ᱨᱮᱭᱟᱜ ᱜᱮ ᱥᱮᱴ᱾ ᱦᱮᱸ᱾ ᱱᱚᱣᱟ ᱫᱚ᱾ ᱱᱚᱣᱟᱴᱟᱜ ᱫᱚ ᱵᱟᱝ? ᱢᱟᱱᱮ ᱱᱤᱭᱟᱹ ᱫᱚ ᱞᱩᱝᱜᱤ ᱛᱮᱫ, ᱚᱱᱟ ᱥᱮᱴ ᱠᱟᱱ ᱜᱮᱭᱟ, ᱚᱱᱟ᱾ ᱴᱷᱤᱠ ᱜᱮᱭᱟ᱾ ᱟᱨ ᱠᱤᱪᱨᱤᱡ ᱮᱢ ᱛᱩᱱᱩᱢ ᱠᱮᱫᱟ, ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱠᱮᱴᱮᱡ ᱜᱮᱭᱟ, ᱢᱚᱡᱽ ᱜᱮᱭᱟ ᱮᱠᱫᱚᱢ᱾ ᱢᱟᱱᱮ ᱤᱧ ᱦᱚᱸ ᱴᱷᱮᱡ ᱦᱚᱸ ᱢᱮᱱᱟᱜ ᱜᱮᱭᱟ, ᱠᱤᱱᱛᱩ ᱢᱟᱱᱮ ᱩᱱᱟᱹᱜ ᱵᱟᱛᱨᱟᱣ ᱥᱟᱡᱟᱣ ᱜᱩᱪᱷᱟᱹᱣ ᱟᱫᱚ ᱵᱟᱹᱱᱩᱜᱼᱟ᱾ ᱟᱫᱚ ᱡᱩᱜᱽ ᱥᱟᱞᱟᱜ ᱛᱮ ᱵᱟᱠᱚ ᱢᱮᱱᱟ, ᱯᱚᱨᱤᱵᱚᱨᱛᱚᱱᱚᱜ ᱠᱟᱱᱟ᱾ ᱴᱷᱤᱠ ᱜᱮᱭᱟ, ᱛᱚᱵᱮ ᱦᱟᱯᱳᱭ ᱟᱨᱦᱚᱸ ᱦᱟᱸᱜ ᱧᱮᱞ ᱦᱚᱪᱚ ᱯᱮ ᱮᱴᱟᱜ ᱡᱤᱱᱤᱥ᱾ ᱱᱚᱣᱟ ᱡᱤᱱᱤᱥ ᱫᱚ ᱚᱱᱠᱟᱱᱟᱜ ᱠᱟᱱᱟ, ᱟᱫᱚ ᱟᱨᱦᱚᱸ ᱮᱴᱟᱜ ᱫᱤᱱ ᱢᱚᱡᱽ ᱛᱮ ᱰᱤᱥᱠᱟᱥ ᱠᱟᱛᱮ ᱢᱚᱡᱽ ᱡᱤᱱᱤᱥ ᱛᱮᱧ ᱩᱫᱩᱜ ᱯᱮᱭᱟ ᱦᱟᱸᱜ᱾ ᱛᱮᱦᱮᱧ ᱡᱟᱦᱟᱸ ᱞᱮᱠᱟᱧ ᱩᱫᱩᱜ ᱟᱯᱮᱭᱟ, ᱟᱨ ᱚᱱᱟ ᱯᱮ ᱡᱟᱦᱟᱸᱭ ᱯᱮ ᱤᱭᱟᱹᱭ ᱠᱷᱟᱱ ᱱᱟᱢᱵᱟᱨ ᱦᱟᱸᱜ ᱤᱧ ᱴᱷᱮᱱ ᱧᱟᱢ ᱠᱟᱛᱮ ᱠᱟᱱᱟ, ᱚᱸᱰᱮ ᱠᱷᱚᱡ ᱯᱮ ᱡᱳᱜᱟᱡᱳᱜᱽ ᱫᱟᱲᱮᱭᱟᱜᱼᱟ, ᱴᱷᱤᱠ ᱜᱮᱭᱟ? ᱛᱟᱦᱚᱞᱮ ᱜᱟᱛᱮ ᱠᱚ, ᱤᱧ ᱵᱷᱟᱛᱤᱡᱟ ᱛᱟᱠᱚᱣᱟᱜ, ᱢᱟᱱᱮ ᱤᱧ ᱫᱤᱫᱤ ᱛᱟᱠᱚ ᱛᱟᱠᱚᱣᱟᱜ ᱠᱟᱛᱷᱟᱧ ᱯᱩᱨᱟᱹᱣ ᱠᱮᱫᱟ ᱟᱨᱤᱧ ᱧᱟᱯᱟᱢ ᱦᱮᱡ ᱮᱱᱟ᱾ ᱟᱨ ᱵᱟᱠᱷᱟᱡ ᱠᱚ ᱢᱮᱱᱟ ᱤᱥᱟᱹᱭ ᱵᱤᱫᱤᱱ ᱠᱟᱨᱚᱱᱟᱜ ᱛᱮ ᱵᱟᱢ ᱦᱤᱡᱩᱜ ᱠᱟᱱᱟ᱾ ᱛᱚ ᱤᱧ ᱡᱟᱦᱟᱸᱭ ᱡᱟᱦᱟᱸ ᱫᱷᱚᱨᱚᱢ ᱠᱚ ᱢᱟᱱᱟᱣ, ᱛᱚ ᱡᱚᱛᱚ ᱦᱚᱲ ᱥᱟᱞᱟᱜ ᱢᱮᱥᱟ ᱜᱮ ᱛᱟᱦᱮᱱ ᱥᱟᱱᱟᱧᱟ, ᱡᱷᱚᱜᱽᱲᱟ ᱡᱷᱟᱹᱴᱤ ᱵᱟᱝ ᱥᱟᱱᱟᱧᱟ᱾ ᱠᱟᱛᱷᱟ ᱮᱦᱚᱵ ᱞᱮᱠᱷᱟᱱ ᱟᱭᱢᱟ ᱰᱷᱮᱨᱚᱜᱼᱟ᱾ ᱛᱚ ᱚᱠᱚᱭ ᱚᱠᱟ ᱞᱮᱠᱟᱭ ᱠᱩᱥᱤ ᱟᱠᱟᱫᱼᱟ, ᱯᱟᱸᱡᱟ ᱟᱠᱟᱫᱼᱟᱭ, ᱠᱚᱨᱟᱣ ᱟᱠᱟᱫᱼᱟᱭ᱾ ᱟᱫᱚ ᱛᱮᱦᱮᱧ ᱫᱚ ᱵᱚᱲᱚ ᱫᱤᱱ ᱦᱩᱭᱮᱱ ᱛᱟᱠᱚᱣᱟ, ᱟᱫᱚ ᱡᱟᱜᱮ ᱥᱚᱵ ᱥᱚᱢᱚᱭ ᱫᱚ ᱵᱟᱹᱧ ᱠᱮᱢᱨᱟ ᱞᱮᱫᱟ, ᱛᱤᱱ ᱜᱷᱟᱹᱲᱤᱡ ᱢᱚᱱ ᱟᱹᱫᱤᱧ ᱩᱱ ᱡᱚᱠᱷᱚᱱ ᱠᱮᱢᱨᱟ ᱵᱟᱲᱟ ᱟᱠᱟᱫᱼᱟ᱾ ᱟᱨ ᱯᱟᱹᱧᱪᱤ ᱯᱟᱲᱦᱟᱴ ᱠᱚ ᱤᱧ ᱴᱷᱮᱱ ᱠᱷᱚᱱ ᱪᱟᱞᱟᱣ ᱮᱱᱟ᱾ ᱟᱫᱚ ᱡᱚᱛᱚ ᱦᱚᱲ ᱫᱚ ᱚᱸᱰᱮ ᱫᱚ ᱚᱱᱟ ᱫᱷᱚᱨᱚᱢ ᱫᱚ ᱵᱟᱹᱱᱩᱜ ᱠᱚᱣᱟ, ᱟᱯᱟᱱ ᱟᱹᱯᱤᱱ ᱚᱠᱚᱭ ᱚᱠᱟ ᱞᱮᱠᱟ᱾ ᱛᱚ ᱴᱷᱤᱠ ᱜᱮᱭᱟ, ᱡᱟᱭ ᱵᱟᱦᱳᱠ, ᱡᱟᱦᱟᱸᱭ ᱡᱟᱦᱟᱸ ᱰᱟᱦᱟᱨ ᱜᱮ ᱯᱟᱸᱡᱟᱭᱟ, ᱚᱱᱟ ᱰᱟᱦᱟᱨ ᱵᱮᱠᱛᱤᱜᱚᱛᱚ ᱞᱟᱭᱤᱯᱷ ᱠᱟᱱᱟ᱾ ᱛᱚ ᱢᱚᱴᱟᱢᱩᱴᱤᱧ ᱵᱞᱚᱜ ᱠᱟᱜᱼᱟ, ᱧᱮᱞ ᱛᱟᱵᱚᱱ ᱯᱮ ᱦᱟᱸᱜ᱾ ᱟᱨ ᱫᱚᱥᱟᱨ ᱫᱤᱱ ᱦᱟᱸᱜ ᱪᱟᱞᱟᱜ ᱠᱷᱟᱡ ᱢᱚᱡᱽ ᱛᱮᱧ ᱵᱷᱤᱰᱤᱭᱳ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱜᱩᱰ ᱱᱟᱭᱤᱴ ᱡᱚᱛᱚ ᱜᱮ, ᱧᱤᱫᱟᱹ ᱡᱚᱦᱟᱨ᱾ ᱟᱨᱦᱚᱸ ᱮᱴᱟᱜ ᱵᱞᱚᱜ ᱨᱮ, ᱮᱴᱟᱜ ᱴᱚᱯᱤᱠ ᱨᱮ, ᱮᱴᱟᱜ ᱵᱷᱤᱰᱤᱭᱳ ᱨᱮᱵᱚᱱ ᱧᱟᱯᱟᱢᱟ, ᱴᱷᱤᱠ ᱜᱮᱭᱟ? ᱢᱟ ᱛᱚᱵᱮ ᱤᱱᱠᱟ ᱜᱮ᱾